ᱤᱧ ᱫᱩᱧ ᱢᱮᱱᱟ ᱡᱮ ᱡᱟᱹᱛᱤ ᱵᱟᱧᱪᱟᱜ, ᱥᱚᱢᱟᱡᱽ ᱵᱟᱧᱪᱟᱜ ᱮᱱᱟᱝ ᱟᱵᱚ ᱵᱚᱱ ᱵᱟᱧᱪᱟᱜᱼᱟ᱾ ᱟᱹᱰᱤ ᱪᱮᱦᱨᱟ ᱱᱩᱠᱩ ᱠᱩᱲᱤ ᱜᱤᱫᱽᱨᱟᱹ ᱠᱚ ᱥᱮᱨᱮᱧ ᱠᱮᱜᱼᱟ, ᱟᱢᱟᱜ ᱚᱲᱟᱜ ᱫᱩᱣᱟᱹᱨ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱛᱚᱵᱮ ᱟᱵᱚ ᱩᱭᱦᱟᱹᱨ ᱦᱩᱭ ᱟᱵᱚᱱᱟ ᱟᱨ ᱟᱵᱚ ᱨᱟᱠᱟᱵ ᱦᱩᱭ ᱟᱵᱚᱱᱟ, ᱟᱵᱚ ᱦᱚᱲ ᱠᱚ ᱞᱮᱠᱟ ᱢᱟᱲᱟᱝ ᱦᱩᱭ ᱟᱵᱚᱱᱟ ᱟᱨ ᱚᱱᱟᱨᱮ ᱠᱩᱨᱩᱢᱩᱴᱩ ᱦᱩᱭ ᱟᱵᱚᱱᱟ᱾ ᱢᱚᱱᱮ ᱵᱟᱵᱚᱱ ᱢᱚᱠᱨᱚᱧᱟ, ᱟᱵᱚ ᱦᱚᱸᱵᱚ ᱦᱚᱲ ᱠᱚ ᱞᱮᱠᱟᱜᱮ, ᱦᱚᱲ ᱠᱚ ᱞᱮᱠᱟᱜᱮ ᱟᱵᱚ ᱦᱚᱸᱵᱚᱱ ᱞᱟᱥᱟᱨ, ᱟᱵᱚᱣᱟᱜ ᱦᱟᱛᱟᱝ ᱞᱟᱥᱟᱨ ᱜᱮᱭᱟ, ᱞᱟᱥᱮᱨ ᱜᱮᱭᱟ, ᱟᱨ ᱟᱵᱚ ᱦᱚᱸᱵᱚᱱ ᱫᱟᱲᱮᱭᱟᱜ ᱜᱮᱭᱟ᱾ ᱚᱱᱟ ᱢᱚᱱᱮ ᱢᱩᱠᱨᱳᱨ ᱦᱩᱭᱟᱢᱟ᱾ ᱨᱮᱸᱜᱮᱡ ᱚᱨᱮᱡ ᱢᱟ ᱛᱟᱦᱮᱸ ᱟᱠᱟᱱ ᱜᱮᱭᱟ, ᱨᱮᱸᱜᱮᱡ ᱚᱨᱮᱡ ᱵᱷᱤᱛᱨᱤ ᱨᱮᱜᱮ ᱥᱚᱨᱠᱟᱨᱟᱜ ᱟᱹᱰᱤᱜᱟᱱ ᱥᱚᱦᱚᱡᱳᱜᱽ ᱟᱵᱚ ᱴᱷᱮᱱ ᱢᱮᱱᱟᱜᱼᱟ᱾ ᱟᱥᱮᱠᱟ ᱨᱮ ᱡᱟᱦᱟᱸ ᱛᱟᱵᱚᱱ ᱞᱟᱠᱪᱟᱨ ᱥᱮᱪᱮᱫ ᱟᱹᱰᱤᱜᱟᱱ ᱢᱮᱱᱟᱜᱼᱟ, ᱛᱚᱵᱮ ᱤᱧ ᱫᱩᱧ ᱢᱮᱱᱟ ᱟᱨᱛᱷᱤᱠ ᱩᱱᱱᱚᱛᱤ ᱦᱚᱸ ᱟᱹᱰᱤᱜᱟᱱ ᱜᱮ ᱫᱚᱨᱠᱟᱨ᱾ ᱚᱱᱟ ᱦᱚᱸᱵᱚᱱ ᱠᱩᱨᱩᱢᱩᱴᱩᱭᱟ ᱟᱨ ᱟᱵᱚᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ, ᱟᱵᱚ ᱵᱚᱱ ᱢᱟᱲᱟᱝᱚᱜᱼᱟ ᱟᱨ ᱦᱚᱲ ᱠᱚ ᱞᱮᱠᱟ ᱵᱚᱱ ᱧᱮᱞᱚᱜᱼᱟ᱾ ᱡᱟᱦᱟᱸ ᱛᱤᱱᱟᱹᱜ ᱜᱮ ᱟᱵᱚᱣᱟᱜ ᱥᱟᱱᱛᱟᱲ ᱥᱚᱢᱟᱡᱽ ᱭᱟ ᱥᱟᱱᱛᱟᱲ ᱪᱤᱠᱤ ᱩᱛᱱᱟᱹᱣ ᱞᱟᱹᱜᱤᱫ ᱡᱟᱦᱟᱸ ᱛᱤᱱᱟᱹᱜ ᱜᱮ ᱟᱵᱚᱣᱟᱜ ᱥᱚᱝᱜᱚᱴᱷᱚᱱ ᱠᱟ ᱵᱟ ᱥᱮᱢᱞᱮᱫ ᱠᱚ ᱢᱮᱱᱟᱜᱼᱟ, ᱡᱮᱛᱮ ᱥᱮᱢᱞᱮᱫ ᱜᱮ ᱟᱹᱰᱤ ᱠᱩᱨᱩᱢᱩᱴᱩ ᱵᱚᱱ ᱠᱟᱹᱢᱤ ᱠᱟᱱᱟ᱾ ᱛᱚᱵᱮ ᱤᱧ ᱫᱩᱧ ᱢᱮᱱᱟ ᱡᱮ ᱱᱚᱣᱟ ᱠᱷᱟᱹᱛᱤᱨ ᱛᱮᱢᱟ ᱟᱵᱚ ᱢᱟ ᱡᱮᱦᱮᱛᱩ ᱟᱵᱚᱣᱟᱜ ᱥᱟᱢᱟᱡᱤᱠ ᱟᱨ ᱟᱨᱛᱷᱤᱠ ᱥᱛᱷᱤᱛᱤ ᱛᱟᱵᱚᱱ ᱞᱟᱛᱟᱨ ᱜᱮᱭᱟ, ᱮᱴᱟᱜ ᱥᱚᱝᱜᱚᱴᱷᱚᱱ ᱠᱚᱨᱮ ᱵᱟ ᱮᱴᱟᱜ ᱤᱭᱟᱹ ᱠᱚᱨᱮ ᱠᱟᱹᱢᱤ ᱠᱟᱛᱮ ᱦᱚᱸ ᱱᱚᱣᱟ ᱠᱟᱹᱢᱤ ᱨᱮᱵᱚᱱ ᱪᱷᱩᱴᱟᱹᱣ ᱟᱠᱟᱱᱟ, ᱚᱱᱟ ᱢᱮᱱᱛᱮ ᱟᱹᱰᱤ ᱟᱹᱰᱤ